ᱟᱥᱟᱢ ᱯᱚᱱᱚᱛ ᱠᱳᱠᱲᱟᱡᱷᱟᱨ ᱡᱮᱞᱟ ᱨᱮᱭᱟᱜ ᱜᱚᱥᱟᱭᱜᱟᱸᱣ ᱥᱟᱵ ᱰᱤᱵᱤᱥᱚᱱ ᱠᱚᱪᱩᱜᱟᱸᱣ ᱯᱟᱵᱽᱞᱤᱠ ᱦᱟᱭ ᱥᱠᱩᱞ ᱵᱚᱞ ᱮᱱᱮᱡ ᱰᱟᱹᱦᱤ ᱨᱮ ᱛᱮᱦᱮᱧ All Santal Students Union, All Adivasi Student Association of Assam, ᱡᱟᱦᱮᱨ ᱥᱟᱹᱜᱩᱱ ᱵᱟᱭᱥᱤ, ᱟᱹᱫᱤᱵᱟᱹᱥᱤ ᱥᱮᱵᱟ ᱥᱚᱢᱤᱛᱤ, All Santal Women Association of Assam, All Kurukh Students Union ᱮᱢᱟᱱ ᱜᱟᱶᱛᱟ ᱠᱚᱣᱟᱜ ᱠᱩᱨᱩᱢᱩᱴᱩ ᱛᱮ 27 ᱫᱷᱟᱣᱟᱜ ᱥᱟᱱᱛᱟᱲ ᱦᱚᱯᱚᱱ ᱜᱩᱨ ᱢᱟᱦᱟ ᱥᱮ ᱫᱩᱞᱟᱹᱭ ᱢᱟᱦᱟ ᱠᱚ ᱢᱟᱱᱟᱣ ᱠᱮᱫᱟ᱾ 1996 ᱥᱟᱞᱮ ᱨᱮ ᱦᱩᱭ ᱞᱮᱱ ᱵᱳᱰᱳ ᱟᱨ ᱥᱟᱱᱛᱟᱲ ᱠᱚ ᱢᱩᱫᱽᱨᱮ ᱞᱟᱹᱲᱦᱟᱹᱭ, ᱡᱟᱦᱟᱸ ᱨᱮ ᱟᱹᱰᱤ ᱥᱟᱸᱜᱮ ᱦᱚᱲ ᱦᱚᱯᱚᱱᱟᱜ ᱡᱤᱣᱤ ᱵᱟᱹᱛᱤ ᱱᱟᱥᱟᱣ ᱟᱠᱟᱱ ᱛᱟᱦᱮᱸ ᱠᱟᱱᱟ᱾ ᱱᱤᱛ ᱦᱚᱸ ᱴᱤᱠᱟᱢᱯᱩᱨ, ᱟᱢᱜᱩᱲᱤ ᱮᱢᱟᱱ ᱨᱤᱞᱤᱯ ᱠᱮᱢᱯ ᱨᱮ ᱟᱥᱨᱟ ᱠᱟᱛᱮᱫ ᱢᱮᱱᱟᱜ ᱠᱚᱣᱟ ᱟᱹᱰᱤ ᱥᱟᱸᱜᱮ ᱦᱚᱲ᱾ ᱩᱱᱠᱩ ᱦᱚᱲᱟᱜ ᱦᱟᱥᱟ ᱡᱟᱭᱜᱟ ᱡᱩᱢᱤ, ᱚᱲᱟᱜ ᱫᱩᱣᱟᱹᱨ ᱮᱴᱟᱜ ᱡᱟᱹᱛᱤ ᱨᱮᱱ ᱦᱚᱲ ᱠᱚ ᱫᱚᱠᱷᱚᱞ ᱮᱫᱟ᱾ ᱮᱱᱛᱮ ᱨᱮᱦᱚᱸ ᱟᱠᱚᱣᱟᱜ ᱡᱟᱭᱜᱟ ᱨᱮ ᱵᱟᱠᱚ ᱨᱩᱣᱟᱹᱲ ᱫᱟᱲᱮᱭᱟᱜ ᱠᱟᱱᱟ ᱦᱚᱲ ᱦᱚᱯᱚᱱ᱾ ᱚᱱᱟᱛᱮ ᱛᱮᱦᱮᱧᱟᱜ ᱟᱠᱷᱲᱟ ᱠᱷᱚᱱ ᱜᱮ ᱵᱤᱴᱤᱥᱤ ᱥᱚᱨᱠᱟᱨ ᱴᱷᱮᱱ ᱫᱟᱹᱵᱤ ᱨᱟᱠᱟᱵ ᱮᱱᱟ, ᱟᱹᱰᱤ ᱩᱥᱟᱹᱨᱟ ᱡᱟᱛᱮ ᱟᱠᱚᱣᱟᱜ ᱡᱟᱭᱜᱟ ᱡᱩᱢᱤ ᱠᱚ ᱧᱟᱢ ᱨᱩᱣᱟᱹᱲ ᱢᱟ᱾ ᱠᱳᱠᱲᱟᱡᱷᱟᱲ ᱠᱷᱚᱱ ᱥᱤᱵᱞᱟᱞ ᱴᱩᱰᱩᱣᱟᱜ ᱨᱤᱯᱳᱨᱴ᱾ ᱛᱚ ᱡᱚᱛᱚ ᱠᱚᱜᱮ ᱥᱟᱹᱜᱩᱱ ᱡᱚᱦᱟᱨ᱾ ᱛᱚ ᱛᱮᱦᱮᱧ ᱱᱩᱠᱩ ᱵᱚᱱ ᱧᱮᱞ ᱫᱟᱲᱮ ᱠᱚ ᱠᱟᱱᱟ ᱟᱥᱟᱢ ᱯᱚᱱᱚᱛ ᱨᱮᱭᱟᱜ ᱠᱳᱠᱲᱟᱡᱷᱟᱨ ᱰᱤᱥᱴᱨᱤᱠᱴ ᱞᱟᱛᱟᱨ ᱨᱮ ᱢᱮᱱᱟᱜ ᱠᱚᱪᱩᱜᱟᱸᱣ ᱯᱷᱚᱨᱮᱥᱴ ᱰᱤᱵᱷᱤᱡᱚᱱ, ᱠᱚᱪᱩᱜᱟᱸᱣ ᱯᱷᱚᱨᱮᱥᱴ ᱰᱤᱵᱷᱤᱡᱚᱱ ᱞᱟᱛᱟᱨ ᱨᱮ ᱢᱮᱱᱟᱜ ᱛᱟᱠᱟᱢᱯᱩᱨ ᱟᱢᱜᱩᱲᱤ ᱟᱛᱳ ᱨᱮᱱ ᱱᱩᱠᱩ ᱠᱟᱹᱴᱤᱡ ᱠᱟᱹᱴᱤᱡ ᱜᱤᱫᱽᱨᱟᱹ ᱥᱮ ᱱᱩᱠᱩ ᱥᱟᱶ ᱛᱮᱜᱮ ᱜᱚᱜᱚ ᱵᱟᱵᱟ ᱟᱨ ᱴᱚᱞᱟ ᱨᱮᱱ ᱢᱤᱫ ᱢᱟᱹᱡᱷᱤ ᱯᱟᱨᱟᱱᱤᱠ ᱡᱚᱛᱚ ᱦᱚᱲ ᱵᱚᱱ ᱧᱮᱞ ᱫᱟᱲᱮ ᱠᱚ ᱠᱟᱱᱟ᱾ ᱟᱨ ᱵᱚᱱ ᱧᱮᱞ ᱞᱮᱫ ᱠᱟᱱ ᱛᱟᱠᱚᱣᱟ ᱦᱟᱛᱮ ᱦᱟᱛᱮ ᱢᱤᱢᱤᱫ ᱵᱷᱳᱴᱟᱨ ᱠᱟᱨᱰ ᱟᱨ ᱱᱚᱛᱮ ᱨᱮᱥᱚᱱ ᱠᱟᱨᱰ ᱠᱚ ᱟᱨ ᱯᱮᱱ ᱠᱟᱨᱰ ᱠᱚ ᱮᱢᱟᱱ ᱛᱮᱭᱟᱜ ᱠᱟᱜᱚᱡᱽ ᱯᱚᱛᱨᱚ ᱥᱟᱵ ᱠᱟᱛᱮ ᱛᱮᱦᱮᱧ ᱫᱚ ᱱᱩᱠᱩ ᱱᱚᱣᱟ ᱡᱟᱭᱜᱟ ᱨᱮᱠᱚ ᱥᱮᱴᱮᱨ ᱟᱠᱟᱱᱟ᱾ ᱛᱚ ᱟᱹᱰᱤ ᱢᱩᱦᱤᱱᱟᱜ ᱢᱤᱫᱴᱮᱡ ᱜᱷᱚᱴᱚᱱᱟ ᱜᱷᱚᱴᱟᱣ ᱠᱟᱱᱟ ᱱᱩᱠᱩ ᱥᱟᱶᱛᱮ᱾ ᱛᱚ ᱱᱩᱠᱩᱣᱟᱜ ᱡᱟᱦᱟᱸ ᱡᱟᱭᱜᱟ, ᱟᱠᱚᱣᱟᱜ ᱡᱟᱭᱜᱟ ᱢᱮᱱᱟᱜ ᱟᱢᱜᱩᱲᱤ ᱛᱟᱠᱟᱢᱯᱩᱨ, ᱛᱚ ᱚᱱᱟ ᱟᱢᱜᱩᱲᱤ ᱨᱮ ᱚᱠᱟᱴᱟᱜ ᱫᱚ ᱱᱩᱠᱩ ᱵᱷᱟᱨᱚᱛ ᱥᱟᱹᱫᱷᱤᱱ ᱞᱟᱦᱟ ᱠᱷᱚᱱ ᱢᱮᱱᱟᱜ ᱠᱚ, ᱛᱚ ᱵᱷᱟᱨᱚᱛ ᱥᱟᱹᱫᱷᱤᱱ ᱞᱟᱦᱟ ᱠᱷᱚᱱ ᱜᱮᱠᱚ ᱛᱟᱦᱮᱸ ᱠᱟᱱᱟ᱾ ᱟᱨ ᱤᱱ ᱚᱠᱛᱮ ᱠᱷᱚᱱ ᱜᱮ ᱱᱩᱠᱩ ᱫᱚ ᱚᱱᱟ ᱡᱟᱭᱜᱟ ᱨᱮ ᱠᱚ ᱛᱟᱦᱮᱸ ᱠᱟᱱᱟ, ᱪᱟᱥᱵᱟᱥ ᱠᱟᱛᱮ ᱠᱚ ᱡᱚᱢᱮᱫ ᱠᱟᱱ ᱛᱟᱦᱮᱱᱟ, ᱵᱷᱳᱴ ᱦᱚᱸᱠᱚ ᱫᱚᱦᱚ ᱟᱹᱜᱩᱭᱮᱫ ᱠᱟᱱ ᱛᱟᱦᱮᱱᱟ᱾ ᱢᱮᱱᱠᱷᱟᱱ ᱪᱟᱞᱟᱣᱮᱱ ᱚᱠᱟᱴᱟᱜ 1996 ᱥᱚᱱ ᱨᱮ ᱵᱳᱰᱳ ᱟᱨ ᱟᱹᱫᱤᱵᱟᱹᱥᱤ ᱠᱚ ᱛᱟᱞᱟᱛᱮ ᱢᱤᱫ ᱥᱚᱝᱜᱷᱚᱨᱥᱚ ᱦᱩᱭᱮᱱ, ᱤᱱ ᱚᱠᱛᱮ ᱨᱮᱜᱮ ᱱᱩᱠᱩ ᱫᱚ ᱠᱚᱪᱩᱜᱟᱸᱣ ᱨᱤᱞᱤᱯ ᱠᱮᱢᱯ ᱨᱮ, ᱢᱮᱛᱟᱜ ᱢᱮ 1996 ᱥᱚᱱ ᱠᱷᱚᱱ ᱜᱮ ᱠᱚᱪᱩᱜᱟᱸᱣ ᱨᱤᱞᱤᱯ ᱠᱮᱢᱯ ᱨᱮᱠᱚ ᱛᱟᱦᱮᱸ ᱢᱮᱱᱟᱜ ᱠᱚᱣᱟ᱾ ᱟᱨ ᱥᱚᱨᱠᱟᱨ ᱥᱮᱱ ᱠᱷᱚᱱ ᱨᱤᱦᱟᱵᱤᱞᱤᱴᱮᱥᱚᱱ ᱥᱮ ᱯᱩᱱᱚᱨ ᱥᱚᱝᱥᱛᱷᱟᱯᱚᱱ ᱧᱩᱛᱩᱢ ᱛᱮ ᱮᱠᱷᱮᱱ 10,000 ᱴᱟᱠᱟ ᱠᱚ ᱮᱢᱟᱜ ᱠᱚ ᱛᱟᱦᱮᱱᱟ᱾ ᱟᱨ ᱚᱱᱟ 10,000 ᱴᱟᱠᱟ ᱧᱟᱢ ᱛᱟᱭᱱᱚᱢ ᱛᱤᱨᱮ ᱱᱩᱠᱩ ᱫᱚ ᱟᱠᱚᱣᱟᱜ ᱡᱟᱭᱜᱟ ᱪᱟᱞᱟᱣ ᱨᱩᱣᱟᱹᱲᱚᱜ ᱠᱚ ᱜᱚᱴᱟ ᱩᱨᱤᱡ ᱠᱮᱫᱟ, ᱪᱟᱞᱟᱣ ᱱᱟᱠᱚ, ᱚᱲᱟᱜ ᱵᱮᱱᱟᱣ ᱠᱚ ᱮᱦᱚᱵ ᱠᱮᱫᱟ᱾ ᱤᱱ ᱥᱚᱢᱚᱭ ᱨᱮᱜᱮ ᱢᱤᱢᱤᱫ ᱵᱚᱨᱚ ᱵᱚᱭᱦᱟ ᱠᱚ ᱵᱟᱱᱫᱩᱠ ᱠᱚ, ᱠᱷᱩᱠᱲᱤ ᱠᱚ, ᱮᱢᱟᱱ ᱛᱮᱭᱟᱜ, ᱢᱟᱱᱮ ᱚᱱᱠᱟᱱᱟᱜ ᱚᱥᱛᱨᱚ ᱥᱟᱵ ᱯᱟᱹᱛᱤ, ᱚᱥᱛᱨᱚ ᱠᱚ ᱥᱟᱵ ᱠᱟᱛᱮ ᱱᱩᱠᱩ ᱠᱚ ᱫᱷᱟᱢᱠᱟᱣ ᱞᱮᱫ ᱠᱚᱣᱟ᱾ ᱟᱠᱚ ᱚᱠᱟ ᱜᱷᱟᱨᱚᱸᱡᱽ ᱫᱩᱣᱟᱹᱨ ᱵᱮᱱᱟᱣ ᱨᱮᱭᱟᱜ ᱚᱸᱰᱮ ᱫᱚᱨᱠᱟᱨ ᱢᱮᱱᱟᱜ, ᱚᱱᱟ ᱫᱚ ᱵᱟᱠᱚ ᱵᱮᱱᱟᱣ ᱦᱚᱪᱚᱣᱟᱜ ᱠᱚᱣᱟ᱾ ᱟᱨ ᱚᱱᱠᱟ ᱜᱮ ᱡᱟᱣᱜᱮ ᱱᱩᱠᱩ ᱫᱚ ᱪᱟᱞᱟᱜ ᱠᱚ ᱜᱚᱴᱟᱭᱟ ᱟᱨ ᱡᱟᱣᱜᱮ ᱠᱚ ᱫᱷᱟᱢᱠᱟᱣ ᱦᱚᱪᱚᱜᱼᱟ᱾ ᱛᱚ ᱚᱲᱟᱜ ᱫᱷᱟᱢᱠᱟᱣ ᱫᱷᱟᱢᱠᱟᱣ ᱛᱮ ᱛᱮᱦᱮᱧ ᱟᱠᱚᱣᱟᱜ ᱰᱤᱸᱰᱟᱹ ᱚᱠᱟᱴᱟᱜ ᱢᱮᱱᱟᱜ, ᱚᱸᱰᱮ ᱫᱚ ᱚᱲᱟᱜ ᱵᱟᱠᱚ ᱵᱮᱱᱟᱣ ᱫᱟᱲᱮ ᱠᱟᱣᱫᱟ᱾ ᱛᱚ ᱛᱮᱦᱮᱧ ᱠᱤᱪᱷᱩ ᱵᱚᱱ ᱠᱩᱞᱤ ᱠᱚᱣᱟ ᱱᱚᱣᱟ ᱵᱷᱤᱰᱤᱭᱳ ᱥᱮᱫ ᱛᱮ, ᱟᱥᱚᱞ ᱛᱮ ᱪᱮᱫ ᱦᱩᱭ ᱠᱟᱱᱟ᱾ ᱦᱚᱞᱟ ᱢᱟᱦᱫᱮᱨ ᱜᱮ ᱠᱤᱪᱷᱩ ᱞᱮ ᱵᱟᱰᱟᱭ ᱧᱟᱢ ᱠᱟᱫᱟ ᱡᱮ ᱱᱩᱠᱩᱣᱟᱜ ᱡᱟᱭᱜᱟ ᱫᱚ ᱵᱟᱝᱢᱟ ᱥᱩᱨ ᱨᱮᱱ ᱵᱚᱨᱚ ᱵᱚᱭᱦᱟ ᱠᱚ ᱜᱩᱣᱟᱦᱟᱴᱤ ᱦᱟᱭ ᱠᱳᱨᱴ ᱨᱮ ᱠᱮᱥ ᱠᱟᱛᱮᱫ ᱱᱩᱠᱩᱣᱟᱜ ᱡᱟᱭᱜᱟ ᱫᱚᱠᱚ ᱟᱠᱚᱣᱟᱜ ᱧᱩᱛᱩᱢ ᱨᱮᱠᱚ ᱤᱫᱤ ᱟᱠᱟᱫᱟ᱾ ᱟᱫᱚ ᱱᱟᱢᱡᱟᱹᱨᱤ ᱫᱚ ᱦᱩᱭ ᱩᱛᱟᱹᱨ ᱠᱟᱱᱟ ᱥᱮ ᱵᱟᱝ ᱦᱩᱭ ᱠᱟᱱᱟ, ᱚᱱᱟ ᱯᱩᱥᱴᱟᱹᱣ ᱫᱚ ᱵᱟᱹᱱᱩᱜᱼᱟ᱾ ᱢᱮᱱᱠᱷᱟᱱ ᱦᱟᱭ ᱠᱳᱨᱴ ᱨᱮᱭᱟᱜ ᱢᱤᱫᱴᱮᱡ ᱚᱰᱟᱨ ᱠᱚ ᱩᱫᱩᱜ ᱮᱫᱟ, ᱱᱩᱠᱩᱣᱟᱜ ᱡᱟᱦᱟᱸ ᱡᱟᱭᱜᱟ ᱢᱮᱱᱟᱜ, ᱟᱠᱚᱣᱟᱜ ᱯᱩᱨᱵᱚ ᱯᱩᱨᱩᱥ, ᱟᱠᱚ ᱜᱚᱜᱚ ᱵᱟᱵᱟᱣᱟᱜ ᱚᱠᱟᱴᱟᱜ ᱫᱚ ᱡᱟᱭᱜᱟ ᱢᱮᱱᱟᱜ, ᱚᱱᱟ ᱡᱟᱭᱜᱟ ᱫᱚ ᱵᱟᱝᱢᱟ ᱵᱚᱨᱚ ᱵᱚᱭᱦᱟ ᱠᱚ ᱱᱟᱢᱡᱟᱹᱨᱤ ᱞᱟᱹᱜᱤᱫ ᱠᱚ ᱜᱚᱴᱟ ᱩᱨᱤᱡ ᱠᱟᱫᱟ᱾ ᱟᱨ ᱚᱱᱟ ᱞᱮᱠᱟ ᱛᱮᱜᱮ ᱛᱷᱟᱱᱟ ᱨᱮᱱ ᱠᱚ ᱦᱚᱦᱚᱣᱟᱫ ᱠᱚ ᱛᱟᱦᱮᱱᱟ᱾ ᱛᱷᱟᱱᱟ ᱨᱮᱱ ᱚᱠᱚᱭᱴᱟᱜ ᱠᱩᱪᱩᱜᱟᱸᱣ, ᱢᱟᱱᱮ ᱯᱩᱞᱤᱥ ᱥᱴᱮᱥᱚᱱ ᱨᱮᱱ ᱚᱠᱚᱭᱴᱟᱜ ᱛᱷᱟᱱᱟᱫᱟᱨ ᱢᱮᱱᱟᱭ ᱥᱮ ᱳᱥᱤ ᱢᱮᱱᱟᱭ, ᱛᱮᱦᱮᱧ ᱩᱱᱤ ᱫᱚ ᱱᱚᱣᱟ ᱫᱚ ᱥᱟᱹᱨᱤ ᱠᱟᱱ ᱜᱮᱭᱟ᱾ ᱱᱚᱣᱟ ᱠᱟᱹᱢᱤ ᱦᱚᱨᱟ ᱫᱚ ᱟᱹᱰᱤ ᱞᱟᱹᱠᱛᱤᱭᱟᱱᱟᱜ ᱟᱨ ᱟᱹᱰᱤ ᱡᱟᱹᱨᱩᱲᱟᱱᱟᱜ ᱜᱮ ᱛᱟᱦᱮᱸ ᱠᱟᱱᱟ᱾ ᱛᱚ ᱪᱟᱞᱟᱣᱮᱱ 1996, 1996 ᱥᱟᱞ ᱨᱮ 15 ᱛᱟᱹᱨᱤᱠᱷ ᱢᱮ ᱪᱟᱸᱫᱳ ᱨᱮᱭᱟᱜ, ᱛᱚ ᱥᱟᱱᱛᱟᱞ ᱠᱚ ᱪᱮᱛᱟᱱ ᱨᱮ ᱢᱤᱫᱴᱮᱱ ᱟᱹᱰᱤ ᱢᱟᱨᱟᱝ ᱫᱩᱨᱞᱚᱭ ᱦᱮᱡ ᱯᱟᱲᱟᱣ ᱞᱮᱱᱟ᱾ ᱟᱨ ᱱᱚᱣᱟ ᱫᱚ ᱵᱚᱨᱚ ᱵᱚᱭᱦᱟ ᱠᱚ ᱦᱚᱛᱮ ᱛᱮ ᱱᱚᱝᱠᱟᱱᱟᱜ ᱦᱩᱭ ᱞᱮᱱᱟ᱾ ᱱᱚᱣᱟ ᱫᱩᱨᱞᱚᱭ ᱫᱚ ᱚᱠᱟ ᱠᱚᱨᱮ ᱦᱩᱭ ᱞᱮᱱᱟ ᱚᱱᱟ ᱚᱠᱛᱮ ᱨᱮ? ᱱᱚᱣᱟ ᱫᱩᱨᱞᱚᱭ ᱫᱚ ᱵᱤᱥᱮᱥ ᱠᱟᱭᱛᱮ ᱮᱦᱚᱵ ᱞᱮᱱᱟ ᱠᱩᱪᱩᱜᱟᱸᱣ ᱠᱷᱚᱱ ᱯᱚᱪᱷᱤᱢ ᱱᱟᱠᱷᱟ ᱥᱚᱨᱟᱭᱵᱤᱞ ᱵᱟᱡᱟᱨ ᱢᱮᱱᱟᱜᱼᱟ᱾ ᱥᱚᱨᱟᱭᱵᱤᱞ ᱵᱟᱡᱟᱨ ᱥᱩᱨ ᱠᱚᱨᱮ, ᱡᱟᱦᱟᱸ ᱫᱚ ᱱᱟᱥᱨᱟᱭᱵᱤᱞ ᱟᱨ ᱵᱷᱚᱜᱚᱱᱰᱚᱞᱟ ᱥᱮ ᱡᱳᱜᱮᱱᱫᱨᱚᱯᱩᱨ ᱠᱚ ᱢᱮᱛᱟᱜᱼᱟ, ᱚᱱᱟ ᱠᱚ ᱡᱟᱭᱜᱟ ᱠᱚᱨᱮ ᱠᱷᱚᱱ ᱮᱦᱚᱵ ᱞᱮᱱᱟ᱾ ᱟᱨ ᱤᱱᱠᱟᱛᱮ ᱱᱚᱛᱮ ᱯᱩᱨᱩᱵ ᱥᱮᱱ ᱦᱮᱡ ᱤᱫᱤ ᱞᱮᱱᱟ᱾ ᱟᱨ ᱚᱱᱟ ᱫᱚ ᱯᱨᱟᱭ 14 ᱛᱟᱹᱨᱤᱠᱷ ᱜᱟᱱ ᱠᱚᱨᱮ ᱠᱷᱚᱱ ᱜᱮ ᱚᱱᱟ ᱫᱚ ᱮᱦᱚᱵᱚᱜ ᱞᱮᱠᱟ ᱱᱚᱢᱩᱱᱟ ᱫᱚ ᱧᱮᱞ ᱞᱮᱱᱟ, ᱢᱮᱱᱠᱷᱟᱱ 15 ᱛᱟᱹᱨᱤᱠᱷ ᱫᱚ ᱠᱷᱩᱵ ᱥᱟᱹᱨᱫᱤ ᱞᱮᱱᱟ᱾ ᱱᱚᱣᱟ ᱠᱚᱨᱮ ᱵᱟᱹᱲᱛᱤ ᱠᱟᱭᱛᱮ ᱠᱚᱠᱲᱟᱡᱷᱟᱲ ᱡᱤᱞᱟᱹ, ᱫᱷᱩᱵᱽᱨᱤ, ᱵᱚᱨᱛᱚᱢᱟᱱ ᱫᱷᱩᱵᱽᱨᱤ ᱡᱤᱞᱟᱹ, ᱟᱨ ᱵᱚᱨᱛᱚᱢᱟᱱ ᱚᱠᱟᱴᱟᱜ ᱫᱚ ᱥᱤᱨᱟᱝ ᱡᱮᱞᱟ ᱠᱚ ᱢᱮᱱᱮᱫ ᱠᱟᱱ, ᱩᱱ ᱥᱚᱢᱚᱭ ᱫᱚ ᱵᱚᱸᱜᱟᱭᱜᱟᱸᱣ ᱛᱟᱦᱮᱸ ᱠᱟᱱᱟ, ᱠᱚᱠᱲᱟᱡᱷᱟᱲ, ᱵᱚᱸᱜᱟᱭᱜᱟᱸᱣ ᱟᱨ ᱫᱷᱩᱵᱽᱲᱤ᱾ ᱢᱮᱱᱠᱷᱟᱱ ᱱᱤᱛᱚᱜ ᱫᱚ ᱥᱤᱨᱟᱝ, ᱠᱚᱠᱲᱟᱡᱷᱟᱲ ᱟᱨ ᱫᱷᱩᱵᱽᱲᱤ ᱰᱤᱥᱴᱨᱤᱠᱴ, ᱚᱠᱟ ᱫᱚ ᱦᱟᱱᱟ ᱛᱟᱢᱵᱟᱦᱟᱴ ᱱᱟᱠᱷᱟ ᱠᱚᱥᱮᱡ᱾ ᱛᱚ ᱱᱤᱭᱟᱹ ᱠᱚ ᱮᱞᱟᱠᱟ ᱨᱮ ᱵᱟᱹᱲᱛᱤ ᱯᱟᱲᱟᱣ ᱞᱮᱱᱟ ᱱᱚᱣᱟ ᱠᱚ ᱫᱩᱨᱞᱚᱭ ᱫᱚ᱾ ᱦᱮᱸ, ᱥᱟᱹᱨᱤ ᱠᱟᱛᱷᱟ ᱠᱟᱱ ᱜᱮᱭᱟ᱾ ᱥᱚᱨᱠᱟᱨ ᱫᱚ ᱦᱤᱡᱩᱜ ᱠᱟᱱᱟ ᱠᱚ, ᱵᱮᱱᱟᱜ ᱠᱟᱱᱟ ᱠᱚ, ᱪᱟᱞᱟᱣ ᱫᱟᱠᱚ ᱟᱨ ᱠᱚ ᱪᱟᱞᱟᱜ ᱠᱟᱱᱟ᱾ ᱢᱮᱱᱠᱷᱟᱱ ᱱᱤᱭᱟᱹ ᱫᱚ ᱚᱠᱟᱴᱟᱜ ᱯᱚᱨᱤᱵᱚᱨᱛᱚᱱ ᱥᱚᱨᱠᱟᱨ᱾ ᱛᱚ ᱱᱩᱭ ᱨᱚᱲ ᱞᱮᱫ ᱜᱮᱭᱟᱭ ᱡᱮ ᱡᱚᱛᱚᱣᱟᱜ ᱯᱚᱨᱤᱵᱚᱨᱛᱚᱱ ᱦᱩᱭᱩᱜᱼᱟ, ᱡᱟᱦᱟᱱᱟᱜ ᱠᱚᱭ ᱵᱮᱵᱚᱥᱛᱷᱟᱭᱟ, ᱢᱮᱱᱠᱷᱟᱱ ᱮᱠᱮᱱ ᱨᱚᱲ ᱛᱮᱫ ᱜᱮ, ᱮᱠᱷᱚᱱ ᱠᱟᱹᱢᱤ ᱫᱚ ᱱᱤᱛ ᱦᱚᱸ ᱪᱮᱫ ᱦᱚᱸ ᱵᱟᱝ ᱧᱮᱞ ᱟᱠᱟᱱᱟ᱾ ᱛᱮᱦᱮᱧ ᱟᱨᱡᱤ ᱴᱟᱠᱟ ᱠᱚᱵᱚᱱ ᱢᱮᱱ, ᱛᱮᱦᱮᱧ ᱱᱤᱡᱮᱨᱟᱜ ᱦᱟᱥᱟ ᱡᱟᱭᱜᱟ ᱫᱚᱠᱷᱚᱞ ᱨᱩᱣᱟᱹᱲ, ᱱᱚᱣᱟ ᱦᱚᱸ ᱵᱟᱝ ᱦᱩᱭ ᱠᱟᱱᱟ᱾ ᱟᱨ ᱢᱤᱫᱴᱮᱱ ᱢᱟᱨᱟᱝ ᱚᱥᱩᱵᱤᱫᱷᱟ ᱱᱚᱣᱟ ᱦᱚᱸ ᱢᱮᱱᱟᱜᱼᱟ ᱡᱮ ᱦᱚᱲᱟᱜ ᱡᱟᱭᱜᱟ ᱠᱚᱨᱮ ᱵᱚᱨᱚ ᱵᱚᱭᱦᱟ ᱠᱚᱠᱚ ᱚᱲᱟᱜ ᱠᱟᱱᱟ, ᱚᱠᱚᱭ ᱫᱚ ᱟᱹᱡᱟᱹᱲᱤ ᱧᱮᱞ ᱛᱮᱠᱚ ᱚᱲᱟᱜ ᱠᱮᱫᱟ, ᱫᱚᱠᱷᱚᱞ ᱟᱠᱟᱫ ᱠᱚ᱾ ᱢᱟᱨᱮ ᱡᱟᱭᱜᱟ ᱠᱚᱨᱮ ᱦᱚᱸ ᱢᱤᱫ ᱵᱟᱨ ᱢᱮᱱᱟᱜᱼᱟ, ᱚᱠᱚᱭ ᱫᱚ ᱵᱟᱱᱫᱷᱚᱠ ᱦᱟᱥᱟ ᱨᱮᱠᱚ ᱚᱲᱟᱜ ᱟᱠᱟᱱᱟ ᱠᱚ᱾ ᱛᱚ ᱱᱚᱣᱟ ᱠᱚᱨᱮᱱᱟᱜ ᱦᱚᱸ ᱟᱭᱢᱟ ᱟᱯᱚᱛᱛᱤ ᱠᱚ ᱪᱟᱞᱟᱜ ᱠᱟᱱᱟ, ᱢᱮᱱᱠᱷᱟᱱ ᱱᱚᱣᱟ ᱨᱮ ᱡᱟᱦᱟᱱ ᱯᱷᱟᱭᱥᱟᱞᱟ ᱥᱮ ᱥᱚᱢᱟᱫᱷᱟᱱ ᱵᱟᱝ ᱦᱩᱭ ᱠᱟᱱᱟ᱾ ᱛᱚ ᱥᱟᱶᱛᱮ ᱱᱟᱣᱟ ᱡᱟᱭᱜᱟ ᱦᱚᱲ ᱢᱮᱱᱟᱜ ᱠᱚ, ᱩᱱᱠᱩ ᱱᱟᱣᱟ ᱡᱟᱭᱜᱟ ᱦᱚᱸ ᱚᱠᱚᱭ ᱫᱚ ᱛᱤᱦᱤᱧ ᱚᱸᱰᱮ ᱡᱚᱱᱢᱚ ᱠᱚᱠᱚ ᱟᱫᱷᱮᱲ ᱮᱱᱟ, ᱢᱮᱛᱟᱜ ᱢᱮ 55-60 ᱵᱚᱪᱷᱚᱨ ᱠᱚ ᱦᱩᱭᱩᱜ ᱠᱟᱱᱟ ᱚᱸᱰᱮ ᱡᱚᱱᱢᱚ ᱠᱚ, ᱩᱱᱟᱹᱜ ᱫᱤᱱ ᱞᱟᱦᱟ ᱠᱚᱨᱮᱱᱟᱜ ᱠᱚᱦᱚᱸ ᱱᱤᱛᱚᱜ ᱱᱚᱣᱟ ᱢᱤᱫᱴᱮᱱ ᱢᱟᱨᱟᱝ ᱥᱚᱢᱚᱥᱥᱟ ᱪᱟᱞᱟᱜ ᱠᱟᱱᱟ᱾ ᱵᱟᱝᱢᱟ ᱯᱟᱴᱟ ᱠᱚ ᱵᱮᱱᱟᱣ ᱠᱮᱫᱟ ᱠᱚ, ᱰᱟᱠ ᱱᱚᱢᱵᱚᱨ ᱠᱚ ᱦᱩᱭᱮᱱ ᱛᱟᱠᱚᱣᱟ, ᱢᱮᱱᱠᱷᱟᱱ ᱱᱚᱝᱠᱟᱱᱟᱜ ᱠᱟᱹᱢᱤ ᱦᱚᱨᱟ ᱫᱚ ᱢᱟᱨᱮ ᱡᱟᱭᱜᱟ ᱨᱮᱭᱟᱜ ᱨᱮᱵᱷᱤᱱᱤᱭᱩ ᱵᱷᱤᱞᱮᱡᱽ ᱠᱚᱨᱮ ᱵᱟᱝ ᱦᱩᱭ ᱠᱟᱱᱟ, ᱡᱮ ᱯᱟᱴᱟ ᱠᱚ ᱵᱟᱝ ᱦᱩᱭ ᱠᱟᱱᱟ᱾ ᱟᱨ ᱩᱱᱠᱩ ᱦᱚᱲ ᱫᱚ ᱚᱱᱟ ᱦᱟᱥᱟ ᱠᱷᱚᱱ ᱵᱚᱧᱪᱤᱛ ᱠᱚ ᱞᱟᱹᱜᱤᱫ ᱛᱮ ᱚᱱᱠᱟᱱᱟᱜ ᱠᱟᱜᱚᱡᱽ ᱠᱚ, ᱰᱩᱯᱞᱤᱠᱮᱴ ᱠᱚ, ᱪᱮᱫ ᱠᱚᱪᱚᱝ ᱚᱵᱳᱭᱫᱷᱚ ᱵᱷᱟᱵᱮ ᱚᱱᱟ ᱠᱚᱠᱚ ᱩᱫᱩᱜ ᱮᱫᱟ᱾ ᱱᱚᱜᱼᱚ ᱱᱚᱝᱠᱟᱱᱟᱜ ᱢᱤᱫ ᱵᱟᱨ ᱦᱚᱲ ᱪᱮᱛᱟᱱ ᱨᱮ ᱢᱤᱫᱴᱮᱱ ᱚᱛᱛᱟᱪᱟᱨ ᱪᱟᱞᱟᱜ ᱠᱟᱱ᱾ ᱧᱩᱛᱩᱢ ᱫᱚ ᱞᱚᱠᱷᱚᱱ ᱴᱩᱰᱩ᱾ ᱞᱟᱦᱟ ᱟᱛᱳ ᱨᱮᱭᱟᱜ ᱧᱩᱛᱩᱢ? ᱛᱟᱠᱟᱢᱯᱩᱨ, ᱟᱢᱜᱩᱲᱤ ᱛᱟᱠᱟᱢᱯᱩᱨ ᱠᱚ ᱢᱮᱛᱟᱜᱼᱟ ᱚᱸᱰᱮ ᱫᱚ᱾ ᱛᱟᱠᱟᱢᱯᱩᱨ ᱨᱮ ᱛᱤᱱᱟᱹᱜ ᱫᱤᱱ ᱠᱷᱚᱱ ᱯᱮ ᱚᱲᱟᱜ ᱞᱮᱱᱟ ᱯᱮ ᱚᱸᱰᱮ? ᱦᱳᱭ, ᱟᱭᱢᱟ ᱫᱤᱱ ᱞᱮ ᱦᱩᱭᱱᱟ ᱚᱸᱰᱮ ᱜᱮ᱾ ᱦᱚᱸᱜᱼᱚᱭ ᱤᱧ ᱦᱟᱲᱟᱢ ᱵᱚᱭᱮᱥ ᱤᱧ ᱦᱩᱭᱩᱜ ᱠᱟᱱᱟ᱾ ᱛᱚ ᱛᱤᱥ ᱨᱮᱯᱮ ᱚᱸᱰᱮ ᱠᱷᱚᱱ ᱫᱚᱯᱮ ᱦᱮᱡ ᱮᱱᱟ ᱟᱯᱮ ᱫᱚ? ᱚᱱᱮ ᱜᱚᱱᱰᱚᱜᱳᱞ ᱦᱩᱭᱮᱱ ᱩᱱᱨᱮ ᱩᱰᱩᱠ ᱦᱮᱡ ᱦᱚᱲ ᱠᱟᱱᱟᱞᱮ᱾ ᱛᱟᱭᱚᱢ ᱛᱮ ᱚᱠᱟ ᱨᱮᱯᱮ ᱛᱟᱦᱮᱸ ᱠᱟᱱᱟ? ᱱᱚᱰᱮ ᱠᱮᱢᱯ ᱨᱮᱜᱮ᱾ ᱚᱠᱟ ᱠᱮᱢᱯ ᱨᱮ? ᱠᱚᱪᱩᱜᱟᱸᱣ ᱠᱮᱢᱯ᱾ ᱛᱚ ᱟᱨ ᱟᱯᱮᱭᱟᱜ ᱵᱷᱳᱴ ᱠᱚ, ᱨᱮᱥᱚᱱ ᱠᱚᱫᱚ ᱚᱠᱟ ᱠᱷᱚᱱ ᱯᱮ ᱧᱟᱢ ᱮᱫᱟ? ᱚᱸᱰᱮ ᱛᱟᱠᱟᱢᱯᱩᱨ ᱠᱷᱚᱡ ᱜᱮ᱾ ᱚᱱᱟ ᱨᱮᱭᱟᱜ ᱠᱟᱜᱚᱡᱽ ᱠᱚ ᱢᱮᱱᱟᱜ ᱛᱟᱯᱮ ᱜᱮᱭᱟ? ᱢᱮᱱᱟᱜᱼᱟ᱾ ᱨᱮᱥᱚᱱ ᱠᱟᱨᱰ ᱢᱮᱱᱟᱜᱼᱟ, ᱵᱷᱳᱴ ᱠᱟᱨᱰ ᱢᱮᱱᱟᱜᱼᱟ, ᱟᱫᱷᱟᱨ ᱯᱮᱱ ᱠᱟᱨᱰ ᱢᱮᱱᱟᱜᱼᱟ᱾ ᱟᱨ ᱚᱲᱟᱜ ᱠᱚ ᱢᱮᱱᱟᱜ ᱛᱟᱯᱮᱭᱟ ᱥᱮ ᱵᱟᱝ ᱚᱸᱰᱮ? ᱚᱸᱰᱮ ᱫᱚ ᱱᱤᱛᱚᱜ ᱫᱚ ᱮᱱᱛᱮᱫ ᱵᱟᱹᱱᱩᱜᱼᱟ ᱵᱚᱨᱛᱚᱢᱟᱱ ᱚᱲᱟᱜ ᱫᱚ, ᱤᱱᱟᱹ ᱱᱟᱣᱟ ᱞᱮ ᱵᱮᱱᱟᱣ ᱦᱚᱴᱚ ᱠᱟᱫᱟ, ᱤᱱᱟᱹᱜᱮ ᱱᱤᱛᱚᱜ ᱫᱚ᱾ ᱟᱯᱮ ᱫᱚ ᱚᱠᱟ ᱨᱮᱯᱮ ᱛᱟᱦᱮᱱ ᱠᱟᱱ ᱛᱟᱦᱮᱱᱟ ᱛᱚᱵᱮ? ᱟᱞᱮ ᱫᱚ ᱱᱚᱰᱮ ᱨᱤᱞᱤᱯ ᱠᱮᱢᱯ ᱨᱮᱜᱮ᱾ ᱛᱚ ᱥᱩᱨ ᱫᱤᱱ ᱪᱮᱫ ᱞᱮᱠᱟᱱᱟᱜ ᱜᱷᱚᱴᱚᱱᱟ ᱦᱩᱭᱱᱟ ᱟᱯᱮ? ᱥᱩᱨ ᱫᱤᱱ ᱢᱟᱱᱮ ᱜᱷᱚᱴᱚᱱᱟ ᱦᱩᱭᱱᱟ, ᱚᱱᱮ ᱪᱟᱞᱟᱣᱮᱱ ᱥᱚᱯᱛᱟᱦᱚ ᱨᱮᱭᱟᱜ ᱚᱱᱮ ᱚᱲᱟᱜ ᱞᱮ ᱵᱮᱱᱟᱣ ᱠᱮᱫᱟ ᱚᱸᱰᱮ᱾ ᱛᱚ ᱚᱲᱟᱜ ᱵᱮᱱᱟᱣ ᱨᱮ ᱚᱸᱰᱮ ᱠᱩᱞᱦᱤ ᱠᱷᱚᱡ ᱠᱚ ᱠᱮᱢᱮᱨᱟ ᱵᱟᱲᱟ ᱠᱮᱫ ᱞᱮᱭᱟ᱾ ᱛᱚ ᱚᱸᱰᱮ ᱠᱷᱚᱡ ᱟᱞᱮ ᱫᱚ ᱵᱟᱞᱮ ᱵᱩᱡᱷᱟᱹᱣ ᱫᱟᱲᱮᱭᱟᱫᱟ, ᱢᱟᱱᱮ ᱱᱚᱣᱟ ᱫᱚ ᱛᱷᱟᱱᱟ ᱨᱮᱠᱚ ᱮᱢᱟ ᱢᱮᱱᱛᱮ᱾ ᱛᱚ ᱩᱱᱠᱩ ᱢᱟ ᱛᱷᱟᱱᱟ ᱠᱚ ᱮᱢ ᱠᱮᱫ᱾ ᱛᱚ ᱚᱱᱮ ᱟᱹᱭᱩᱵ ᱵᱮᱞᱟ ᱦᱮᱡ ᱠᱟᱛᱮ ᱠᱚ ᱦᱚᱦᱚᱣᱟᱫ ᱞᱮᱭᱟ ᱛᱷᱟᱱᱟ ᱨᱮᱱ, ᱜᱟᱯᱟ ᱯᱮ ᱪᱟᱞᱟᱜᱼᱟ ᱢᱮᱱ ᱠᱟᱛᱮ᱾ ᱚᱱᱮ ᱞᱮ ᱪᱟᱞᱟᱣ ᱮᱱᱟ᱾ ᱛᱚ ᱚᱸᱰᱮ ᱢᱟ ᱡᱷᱚᱜᱽᱲᱟ ᱵᱟᱲᱟᱭᱮᱱᱟᱞᱮ, ᱳᱥᱤ ᱥᱚᱸᱜᱮ ᱠᱚ ᱡᱷᱚᱜᱽᱲᱟᱭᱮᱱᱟ᱾ ᱛᱚ ᱢᱤᱫᱴᱮᱡ ᱮᱜᱽᱨᱤᱢᱮᱱᱴ ᱠᱚ ᱚᱞᱮᱫ ᱠᱟᱱ ᱛᱟᱦᱮᱱᱟ ᱱᱩᱠᱩ ᱪᱩᱴᱠᱟᱹ ᱢᱚᱦᱟᱥᱚᱭ ᱛᱟᱠᱚ ᱠᱚᱜᱮ᱾ ᱛᱚ ᱚᱸᱰᱮ ᱟᱞᱮ ᱜᱩᱱᱟᱹᱱ ᱵᱟᱲᱟᱭᱮᱱᱟ, ᱯᱷᱳᱱ ᱵᱟᱲᱟ ᱠᱮᱫᱟ ᱦᱟᱱᱛᱮ ᱱᱟᱛᱮ ᱥᱤᱨᱟᱢᱯᱩᱨ ᱠᱚᱨᱮ᱾ ᱛᱚ ᱚᱱᱛᱮᱱ ᱠᱚ ᱢᱚᱦᱟᱥᱚᱭ ᱠᱚ ᱢᱮᱱ ᱠᱮᱫᱟ, "ᱵᱟᱝ, ᱪᱮᱫ ᱯᱮ ᱛᱷᱤᱨ ᱠᱟᱱᱟ ᱛᱚᱵᱮ? ᱚᱱᱠᱟ ᱠᱚ ᱵᱟᱝ ᱥᱟᱞᱦᱟᱣ ᱠᱟᱱᱟ, ᱟᱫᱚ ᱪᱮᱫᱟᱜ ᱮᱜᱽᱨᱤᱢᱮᱱᱴ ᱠᱚ ᱚᱞᱟ? ᱚᱸᱰᱮ ᱠᱷᱚᱡ ᱚᱪᱚᱜ ᱯᱮ ᱟᱯᱮ, ᱫᱟᱹᱲ ᱯᱮ᱾" ᱚᱱᱮ ᱞᱮ ᱫᱟᱹᱲ ᱠᱮᱫᱟ ᱛᱟᱭᱚᱢ ᱛᱮ᱾ ᱛᱚ ᱛᱷᱟᱱᱟ ᱨᱮᱱ ᱫᱚ ᱪᱮᱫ ᱠᱚ ᱢᱮᱛᱟ ᱯᱮ ᱠᱟᱱᱟ ᱟᱯᱮ ᱫᱚ? ᱛᱷᱟᱱᱟ ᱨᱮᱱ ᱫᱚᱠᱚ ᱢᱮᱱᱫᱟ, "ᱟᱯᱮᱭᱟᱜ ᱫᱚ ᱵᱟᱝ ᱠᱟᱱᱟ ᱮᱱᱛᱮᱫ", ᱚᱱᱠᱟᱭ ᱫᱟᱠᱚ᱾ ᱟᱯᱮ ᱯᱮ ᱟᱹᱠᱷᱨᱤᱧ ᱠᱟᱜ ᱢᱮᱱ ᱠᱟᱛᱮ ᱠᱚ ᱞᱟᱹᱭ ᱯᱮ ᱠᱟᱱᱟ? ᱦᱮᱸ᱾ ᱟᱨ ᱟᱯᱮ ᱫᱚ ᱵᱟᱯᱮ ᱟᱹᱠᱷᱨᱤᱧ ᱠᱟᱜ ᱚᱱᱟ ᱡᱟᱭᱜᱟ? ᱵᱟᱞᱮ ᱟᱹᱠᱷᱨᱤᱧ ᱠᱟᱫᱟ ᱟᱞᱮ ᱫᱚ᱾ ᱡᱮᱦᱮᱛᱩ ᱚᱱᱟ ᱡᱟᱭᱜᱟ ᱨᱮᱜᱮ ᱵᱷᱳᱴ ᱯᱮ ᱮᱢ ᱫᱟ ᱯᱮ᱾ ᱦᱮᱸ᱾ ᱱᱤᱛ ᱦᱚᱸ᱾ ᱚᱸᱰᱮᱱᱟᱜ ᱜᱮ ᱨᱮᱥᱚᱱ ᱠᱟᱨᱰ ᱢᱮᱱᱟᱜ ᱛᱟᱞᱮᱭᱟ, ᱵᱷᱳᱴ ᱠᱟᱨᱰ ᱢᱮᱱᱟᱜ ᱛᱟᱞᱮᱭᱟ, ᱡᱚᱛᱚ ᱚᱸᱰᱮᱱᱟᱜ ᱠᱟᱱ ᱜᱮᱭᱟ᱾ ᱚᱸᱰᱮ ᱠᱷᱚᱡ ᱜᱮᱞᱮ ᱧᱟᱢ ᱮᱫᱟ ᱱᱚᱜᱼᱚᱭ ᱪᱟᱣᱞᱮ ᱠᱚ᱾ ᱛᱚᱵᱮ ᱱᱤᱛᱚᱜ ᱪᱮᱫ ᱯᱮ ᱢᱮᱱ ᱦᱚᱪᱚᱭᱮᱫᱟ ᱯᱮ? ᱟᱞᱮ ᱫᱚ ᱪᱮᱫ ᱞᱮ ᱢᱮᱱ ᱦᱚᱪᱚᱭᱮᱫᱟ, ᱢᱟᱱᱮ ᱚᱱᱟᱛᱮ ᱱᱚᱜᱼᱚᱭ ᱟᱵᱚᱨᱮᱱ ᱠᱚᱢᱤᱴᱤ ᱠᱚᱴᱷᱮᱡ ᱞᱮ ᱰᱮᱞᱟᱣ ᱠᱟᱫᱟ, ᱢᱟᱱᱮ ᱪᱟᱞᱟᱜ ᱜᱮᱭᱟᱞᱮ ᱮᱱᱛᱮᱫ ᱟᱞᱮ ᱫᱚ᱾ ᱚᱸᱰᱮ ᱜᱮᱯᱮ ᱛᱟᱦᱮᱱᱟ? ᱦᱮᱸ, ᱚᱸᱰᱮ ᱜᱮᱞᱮ ᱛᱟᱦᱮᱱᱟ ᱮᱱᱛᱮᱫ᱾ ᱚᱠᱟᱨᱮ ᱵᱟᱠᱷᱟᱡ ᱞᱮ ᱪᱤᱠᱟᱹᱭᱟ ᱱᱤᱛᱚᱜ ᱟᱞᱮ ᱫᱚ? ᱟᱨ ᱠᱮᱢᱯ ᱨᱮᱢᱟ ᱚᱱᱠᱟᱱ ᱦᱟᱥᱟ ᱡᱟᱭᱜᱟ ᱢᱟ ᱵᱟᱹᱱᱩᱜᱼᱟ᱾ ᱵᱟᱹᱱᱩᱜᱼᱟ, ᱵᱟᱹᱱᱩᱜᱼᱟ, ᱵᱟᱹᱱᱩᱜᱼᱟ ᱱᱚᱰᱮ ᱫᱚ ᱠᱮᱢᱯ ᱨᱮᱢᱟ᱾ ᱚᱱᱟᱛᱮ ᱟᱞᱮ ᱫᱚ ᱡᱟᱦᱟᱸ ᱞᱮᱠᱟᱛᱮ ᱢᱟᱱᱮ ᱡᱩᱛ ᱵᱷᱟᱹᱞᱟᱹᱭ ᱦᱩᱭ ᱞᱮᱱ ᱠᱷᱟᱡ ᱜᱮᱞᱮ ᱪᱟᱞᱟᱜᱼᱟ᱾ ᱚᱸᱰᱮ ᱜᱮ᱾ ᱟᱢᱟᱜ ᱡᱟᱭᱜᱟ ᱦᱚᱸᱠᱚ ᱨᱮᱡ ᱠᱟᱜ ᱢᱮᱭᱟ? ᱤᱧᱟᱹᱜ ᱡᱟᱭᱜᱟ ᱦᱚᱸᱠᱚ ᱨᱮᱡ ᱠᱟᱫᱤᱧᱟ, ᱥᱟᱱᱟᱢ ᱠᱚᱣᱟᱜ ᱜᱮ᱾ ᱥᱟᱱᱟᱢ ᱠᱚᱣᱟᱜ ᱜᱮ᱾ ᱟᱢᱟᱜ ᱛᱤᱱᱟᱹᱜ ᱵᱤᱜᱷᱟᱹ ᱛᱚ? ᱡᱟᱭᱜᱟ ᱫᱚ ᱛᱟᱦᱮᱸ ᱠᱟᱱᱟ, ᱦᱮᱡ ᱵᱟᱲᱟ ᱞᱮᱱ ᱜᱮᱭᱟ ᱠᱚ, ᱟᱫᱚ ᱮᱱᱛᱮᱫ ᱢᱟᱱᱮ ᱦᱚᱸᱜᱼᱚᱭ ᱵᱟᱝ ᱦᱩᱭ ᱞᱮᱱᱟ ᱚᱱᱟ ᱠᱚ ᱠᱟᱛᱷᱟ, ᱤᱭᱟᱹ ᱫᱚ ᱵᱟᱠᱚ ᱤᱫᱤ ᱞᱮᱫ ᱞᱮᱭᱟ᱾ ᱟᱫᱚ ᱚᱱᱟ ᱢᱤᱴᱤᱝ ᱠᱚᱨᱮ ᱠᱷᱟᱹᱞᱤ ᱠᱚ ᱢᱮᱱᱟ, "ᱤᱫᱤ ᱯᱮᱭᱟᱞᱮ, ᱤᱫᱤ ᱯᱮᱭᱟᱞᱮ, ᱵᱷᱳᱴ ᱮᱢᱟ ᱞᱮᱯᱮ᱾ ᱦᱮᱸ, ᱵᱷᱳᱴ ᱮᱢᱟᱞᱮ ᱯᱮ᱾" ᱛᱚ ᱤᱱᱟᱹ ᱯᱟᱨᱚᱢ ᱞᱮᱱ ᱠᱷᱟᱱ ᱫᱚ ᱪᱟᱵᱟᱭᱮᱱᱟ ᱱᱟᱢ ᱱᱤᱢ᱾ ᱚᱠᱚᱨ ᱵᱟᱠᱚ, ᱚᱠᱚᱭᱴᱟᱜ ᱦᱚᱸ ᱵᱟᱠᱚ ᱤᱫᱤ ᱫᱟᱲᱮᱭᱟᱜ ᱞᱮᱭᱟ᱾ ᱚᱱᱮ ᱚᱱᱠᱟ ᱡᱤᱱᱤᱥ ᱛᱮᱫ ᱫᱚ᱾ ᱛᱚᱵᱮ ᱥᱚᱨᱠᱟᱨ ᱴᱷᱮᱱ ᱪᱮᱫ ᱯᱮ ᱫᱟᱹᱵᱤᱭᱟ? ᱟᱞᱮ ᱫᱚ ᱪᱮᱫ ᱞᱮ ᱫᱟᱹᱵᱤᱭᱟ, ᱢᱟᱱᱮ ᱟᱯᱮ ᱠᱚ ᱵᱟᱯᱮ ᱜᱚᱲᱚ ᱟᱞᱮ ᱠᱷᱟᱡ ᱫᱚ ᱟᱞᱮ ᱪᱮᱫ ᱞᱮ ᱫᱟᱹᱵᱤ ᱫᱟᱲᱮᱭᱟᱜᱼᱟ? ᱟᱞᱮ ᱢᱟ ᱮᱠᱮᱱ ᱞᱮᱞᱦᱟ ᱡᱟᱢᱵᱟ ᱦᱚᱲ ᱠᱟᱱᱟᱞᱮ᱾